ᱵᱩᱞᱩᱝ ᱫᱚᱧ ᱟᱹᱠᱷᱨᱤᱧᱮᱜᱼᱟ 5 ᱯᱩᱭᱥᱟᱹ ᱠᱤᱞᱳ᱾ ᱱᱚᱜᱼᱚ ᱱᱚᱣᱟ ᱱᱟᱦᱟᱜ ᱠᱷᱩᱲᱤᱵᱟᱲᱤ ᱦᱟᱴ ᱫᱚ᱾ ᱟᱯᱮ ᱱᱚᱣᱟ ᱥᱚᱜᱚᱲᱯᱚᱛᱟ ᱯᱚᱧᱪᱟᱭᱮᱛ ᱨᱮ ᱵᱩᱞᱩᱝ ᱵᱟᱭ ᱛᱟᱦᱮᱸ ᱠᱟᱱᱟ᱾ ᱠᱷᱩᱲᱤᱵᱟᱲᱤ ᱪᱚᱠᱚᱨ ᱞᱮ ᱥᱮᱴᱮᱨ ᱟᱠᱟᱱᱟ᱾ ᱱᱚᱜᱼᱚᱭ ᱛᱟᱞᱮ ᱱᱟᱦᱟᱜ ᱚᱴᱳ᱾ ᱟᱨ ᱛᱮᱦᱮᱧ ᱫᱚ ᱱᱟᱦᱟᱜ ᱥᱚᱱᱤᱵᱟᱨ ᱠᱟᱱᱟ᱾ ᱥᱚᱱᱤᱵᱟᱨ ᱱᱚᱰᱮ ᱦᱟᱴ ᱦᱩᱭᱩᱜ ᱠᱟᱱᱟ ᱱᱟᱦᱟᱜ᱾ ᱛᱚ ᱫᱮᱞᱟ ᱵᱚ ᱚᱱᱟ ᱦᱟᱴ ᱥᱮᱫ ᱵᱚ ᱫᱟᱬᱟ ᱵᱟᱲᱟ ᱟᱹᱜᱩ ᱧᱚᱜ ᱞᱮᱜᱮ ᱢᱤᱫ ᱰᱚᱸᱰᱮᱠ᱾ ᱱᱚᱜᱼᱚ ᱱᱚᱣᱟ ᱱᱟᱦᱟᱜ ᱠᱷᱩᱲᱤᱵᱟᱲᱤ ᱦᱟᱴ ᱫᱚ᱾ ᱱᱚᱰᱮ ᱫᱚ ᱯᱨᱟᱭ ᱟᱹᱭᱩᱵ ᱦᱟᱴ ᱠᱟᱱᱟ ᱱᱟᱦᱟᱜ᱾ ᱱᱤᱛᱚᱝ ᱫᱚ ᱠᱷᱟᱹᱞᱤ ᱚᱰᱚᱠ ᱜᱮᱠᱚ ᱚᱰᱚᱠ ᱵᱟᱲᱟᱭᱮᱫᱼᱟ᱾ ᱱᱚᱜᱼᱚ ᱱᱚᱝᱠᱟ ᱯᱷᱟᱸᱠᱟ ᱫᱷᱟᱨᱟ ᱧᱮᱞᱚᱜ ᱠᱟᱱᱟ ᱱᱟᱦᱟᱜ ᱦᱟᱴ ᱦᱚᱸ᱾ ᱱᱚᱰᱮ ᱡᱚᱛᱚ ᱠᱮᱥᱨᱟᱯᱟᱲ ᱨᱮᱱ ᱵᱮᱯᱟᱨᱤ ᱠᱚ ᱦᱮᱡ ᱵᱟᱲᱟᱜᱼᱟ᱾ ᱟᱨ ᱱᱟᱛᱮ ᱵᱷᱚᱜᱟᱢᱩᱸᱰᱟᱹ ᱯᱟᱦᱴᱟ ᱨᱮᱱ ᱫᱚ ᱠᱚᱢ ᱥᱚᱢ ᱱᱟᱦᱟᱜ ᱠᱚ ᱦᱤᱡᱩᱜᱼᱟ᱾ ᱚᱱᱟ ᱤᱫᱤ ᱠᱟᱛᱮ ᱱᱟᱦᱟᱜ ᱱᱚᱰᱮ ᱯᱨᱚᱛᱮᱠ ᱥᱚᱱᱤᱵᱟᱨ ᱦᱤᱞᱳᱜ ᱦᱟᱴ ᱦᱩᱭᱩᱜᱼᱟ᱾ ᱱᱚᱣᱟ ᱫᱚ ᱯᱷᱮᱨᱤ ᱵᱟᱞᱟ ᱠᱚ ᱱᱟᱦᱟᱜ ᱱᱚᱰᱮ ᱫᱚᱠᱚ ᱦᱮᱡ ᱟᱠᱟᱱᱟ᱾ ᱤᱱᱟᱹ ᱯᱚᱨᱮ ᱱᱟᱦᱟᱜ ᱱᱚᱜᱼᱚ ᱱᱚᱣᱟ ᱠᱚ, ᱱᱚᱜᱼᱚ ᱱᱚᱣᱟ ᱯᱟᱦᱴᱟ ᱠᱚᱦᱚᱸ ᱯᱷᱮᱨᱤ ᱵᱟᱞᱟ ᱜᱮ᱾ ᱯᱚᱨᱤᱵᱟᱨ ᱫᱚ ᱱᱟᱦᱟᱜ ᱱᱚᱜᱼᱚ ᱱᱚᱛᱮ ᱦᱟᱴᱚᱜᱚᱜᱼᱟ᱾ ᱱᱚᱜᱼᱚ ᱱᱚᱣᱟ ᱯᱟᱦᱴᱟ ᱨᱮ ᱯᱚᱨᱤᱵᱟᱨ ᱫᱚᱠᱚ ᱦᱟᱴᱟ, ᱱᱚᱜᱼᱚ ᱱᱚᱣᱟ ᱠᱩᱞᱦᱤ ᱨᱮ᱾ ᱱᱚᱜᱼᱚ ᱱᱚᱣᱟ ᱠᱩᱞᱦᱤ ᱨᱮ ᱱᱟᱦᱟᱜ ᱯᱚᱨᱤᱵᱟᱨ ᱫᱚᱠᱚ ᱦᱟᱴᱟ ᱦᱟᱱᱛᱮ ᱫᱷᱟᱹᱨᱤᱡ᱾ ᱟᱨ ᱦᱟᱺᱰᱤ ᱠᱚᱫᱚ ᱦᱟᱱᱛᱮ ᱨᱮ᱾ ᱦᱩᱰᱤᱧ ᱫᱷᱟᱨᱟ ᱡᱟᱭᱜᱟ ᱜᱮᱭᱟ᱾ ᱟᱨ ᱱᱟᱦᱟᱜ ᱱᱚᱜᱼᱚᱭ ᱵᱚᱱ ᱧᱮᱞ ᱵᱟᱲᱟ ᱠᱮᱜᱼᱟ ᱱᱚᱜᱼᱚ ᱱᱚᱝᱠᱟ ᱠᱷᱩᱲᱤᱵᱟᱲᱤ ᱦᱟᱴ᱾ ᱫᱚᱠᱛᱟ ᱛᱮᱞᱤᱧ ᱠᱤᱨᱤᱧᱮᱜᱼᱟ ᱱᱩᱭ ᱱᱟᱦᱟᱜ ᱠᱟᱲᱮ ᱱᱟᱱᱟ᱾ ତୁମେ ଟୋଟାଲି ସେ ଜିନିଷ ୟୁଜ୍ କରିବ ନାହିଁ। କେତେବେଳେ ଭଲ ଜିନିଷ ନେବେ, ଛୁଆ ଗୁଡ଼ା ସେ ଜିନିଷ ଇଏ କରିବ। ᱫᱚᱠᱛᱟ ᱪᱟ ᱱᱤᱛᱚᱝ ᱮᱢ ᱤᱫᱤᱭᱮᱜᱼᱟ? ᱵᱟᱭ ᱫᱟᱲᱮᱭᱟᱜᱼᱟ ᱱᱟᱦᱟᱜ᱾ ᱦᱮᱡ ᱴᱷᱤᱠ ᱟᱠᱟᱱᱟ, ᱵᱟᱪᱷᱟᱣ ᱠᱟᱛᱮ ᱤᱫᱤᱭᱟ ᱟᱨ ᱵᱟᱵᱟᱭ᱾ ᱦᱟᱱᱟ ᱢᱮᱱᱟᱜ ᱛᱚ ᱛᱟᱢ ᱯᱩᱸᱰᱟᱜ᱾ ᱚᱱᱟ ᱢᱮᱱᱟᱜ ᱪᱮ ᱢᱤᱫᱴᱤᱡ ᱜᱟᱱ ᱮᱢᱟᱜ ᱢᱮ ᱵᱟᱠᱷᱟᱱ᱾ ᱟᱨ ᱱᱤᱛᱚᱝ ᱫᱚ ᱪᱮᱫ ᱛᱮ ᱤᱥᱠᱤᱨᱟᱭ? ᱟᱪᱪᱷᱟ ᱧᱚᱜ ᱮᱢ ᱧᱚᱜ ᱟᱭ ᱢᱮ᱾ ᱤᱥᱠᱤᱨ ᱠᱟᱛᱮ ᱵᱷᱩᱴᱨᱟ ᱵᱷᱩᱴᱨᱟ ᱠᱚ ᱮᱢᱟᱜ ᱯᱮᱭᱟ᱾ ᱦᱳᱭ, ᱢᱟ ᱛᱚᱵᱮ, ᱢᱟ, ᱢᱟ, ᱢᱟ᱾ ᱛᱤᱱᱟᱹᱜ ᱥᱮᱨᱢᱟ ᱦᱩᱭᱱᱟ ᱟᱢ ᱫᱚᱢ ᱵᱮᱯᱟᱨᱮᱜᱼᱟ? ᱤᱧ? ᱫᱚᱠᱛᱟ? ᱫᱚᱠᱛᱟ ᱫᱚ ᱦᱩᱭᱩᱜᱼᱟ ᱯᱟᱞᱮ 20 ᱥᱮᱨᱢᱟ, 12 ᱵᱚᱪᱷᱚᱨ, 13 ᱵᱚᱪᱷᱚᱨ ᱜᱟᱱ ᱦᱩᱭᱩᱜ ᱠᱟᱱᱟ᱾ 13 ᱵᱚᱨᱥᱚ ᱩᱛᱟᱹᱨ᱾ ᱦᱳᱭ, ᱦᱟᱸᱰᱮ ᱠᱷᱚᱱ ᱥᱩᱨᱩ ᱥᱩᱨᱩ ᱛᱮ ᱱᱚᱛᱮ ᱦᱩᱭᱩᱜ ᱠᱟᱱᱟ᱾ ᱟᱢ ᱫᱚ ᱱᱚᱣᱟ ᱠᱷᱩᱲᱤᱵᱟᱹᱲᱤ ᱦᱟᱴ ᱜᱮᱢ ᱦᱟᱴᱚᱜᱼᱟ ᱪᱮ ᱵᱷᱚᱜᱟᱢᱩᱴᱟ ᱦᱟᱴ ᱦᱚᱸᱢ ᱦᱟᱴᱚᱜᱼᱟ? ᱯᱩᱱᱭᱟᱹ ᱦᱟᱴ᱾ ᱯᱩᱱᱭᱟᱹ ᱦᱟᱴ? ᱦᱳᱭ᱾ ᱚᱠᱟ ᱚᱠᱟ ᱦᱟᱴ? ᱱᱚᱣᱟ ᱟᱵᱚ ᱵᱷᱚᱜᱟᱢᱩᱸᱰᱟᱹ᱾ ᱦᱚᱸ᱾ ᱛᱟᱯᱚᱨᱮ ᱠᱷᱩᱲᱤᱵᱟᱹᱲᱤ᱾ ᱦᱚᱸ᱾ ᱛᱟᱯᱚᱨᱮ ᱦᱟᱱᱟ ᱜᱩᱦᱩᱬᱤ ᱜᱚᱥᱟ᱾ ᱦᱚᱸ, ᱦᱚᱸ᱾ ᱟᱨ ᱟᱞᱮ ᱦᱟᱱᱟ ᱤᱭᱟᱹ ᱰᱷᱩᱰᱨᱟᱢ᱾ ᱰᱷᱩᱰᱨᱟᱢ, ᱮᱱᱠᱷᱟᱱ ᱯᱟᱸᱪᱴᱤ ᱦᱩᱭᱩᱜ ᱠᱟᱱᱟ᱾ ᱵᱟᱝ, ᱯᱩᱱᱭᱟᱹ᱾ ᱯᱩᱱᱭᱟᱹ? ᱯᱩᱱᱭᱟᱹ ᱜᱮ᱾ ᱦᱟᱺᱰᱤ ᱫᱚ ᱱᱟᱜ ᱵᱚ ᱥᱮᱴᱮᱨ ᱞᱮᱱ ᱜᱮ ᱥᱮ, ᱟᱹᱣᱨᱤ ᱠᱷᱚᱱ ᱫᱚ ᱪᱮᱫ ᱱᱟ? ᱦᱟᱲᱟᱢ ᱦᱚᱲ ᱦᱮᱡ ᱟᱠᱟᱱᱟ, ᱩᱱᱟᱹᱜ ᱠᱚᱥᱴᱚ ᱨᱮ ᱦᱟᱺᱰᱤ ᱧᱩ᱾ ᱱᱚᱣᱟ ᱯᱟᱥᱴᱟ, ᱱᱚᱣᱟ ᱠᱩᱞᱦᱤ ᱫᱚ ᱱᱟᱦᱟᱜ ᱯᱚᱨᱤᱵᱟ ᱵᱟᱠᱷᱨᱟ, ᱦᱮᱸ? ᱟᱨ ᱤᱭᱟᱹ ᱫᱚ ᱵᱩᱞᱩᱝ ᱫᱚᱧ ᱟᱹᱠᱷᱨᱤᱧᱮᱜᱼᱟ 5 ᱯᱩᱭᱥᱟᱹ ᱠᱤᱞᱳ᱾ 5 ᱯᱩᱭᱥᱟᱹ ᱠᱤᱞᱳ ᱠᱷᱚᱱᱤᱧ ᱟᱹᱠᱷᱨᱤᱧᱟ᱾ ᱟᱯᱮ ᱱᱚᱣᱟ ᱥᱚᱜᱚᱲᱯᱚᱛᱟ ᱯᱚᱧᱪᱟᱭᱮᱛ ᱨᱮ ᱵᱩᱞᱩᱝ ᱵᱟᱭ ᱛᱟᱦᱮᱸ ᱠᱟᱱᱟ, ᱯᱚᱧᱪᱟᱭᱮᱛ ᱨᱮ᱾ ᱦᱚᱸ᱾ ᱟᱨ ᱦᱟᱱᱟ ᱤᱭᱟᱹ ᱠᱷᱚᱱ ᱰᱷᱟᱠᱟ ᱰᱷᱟᱠᱟ ᱛᱮ ᱚᱱᱟ ᱞᱩᱡᱽ ᱵᱩᱞᱩᱝ ᱛᱟᱦᱮᱸ ᱠᱟᱱ ᱫᱚ᱾ ᱦᱚᱸ᱾ ᱚᱱᱟ ᱠᱷᱟᱞᱟᱜ ᱨᱮ ᱟᱨᱟᱢᱵᱚ ᱠᱟᱜᱼᱟ᱾ ᱩᱱᱟᱹᱜ ᱥᱮᱫᱟᱭ ᱠᱷᱚᱱ ᱵᱤᱱ ᱟᱹᱠᱷᱨᱤᱧ ᱠᱟᱱᱟ, ᱦᱮᱸ? 5 ᱴᱟᱠᱟ, ᱤᱭᱟᱹ, 5 ᱯᱩᱭᱥᱟᱹ ᱠᱤᱞᱳ ᱟᱫᱚ᱾ ᱦᱳᱭ, ᱦᱳᱭ, ᱦᱳᱭ᱾ ᱩᱱ ᱡᱚᱦᱚᱜ ᱫᱚ ᱵᱩᱞᱩᱝ ᱫᱚ ᱛᱤᱱᱟᱹᱜ? 70-75 ᱠᱤᱞᱳ ᱵᱚᱥᱛᱟ ᱨᱮ᱾ ᱦᱮᱸ᱾ ᱛᱩᱞ ᱦᱚᱸ ᱵᱟᱢ ᱛᱩᱞ ᱫᱟᱲᱮᱭᱟᱜᱼᱟ, ᱚᱱᱠᱟ ᱦᱤᱡᱩᱜ ᱠᱟᱱ ᱛᱟᱦᱮᱸᱫ᱾ ᱱᱤᱛᱚᱝ 50 ᱠᱤᱞᱳ ᱦᱚᱸ ᱵᱟᱭ ᱦᱩᱭᱩᱜᱼᱟ᱾ ᱩᱱ ᱠᱷᱚᱱᱤᱧ ᱵᱮᱯᱟᱨᱮᱜᱼᱟ, ᱱᱤᱛᱚᱝ ᱤᱧ ᱵᱟᱹᱜᱤ ᱫᱟᱲᱮᱭᱟᱜ ᱠᱟᱱᱟ ᱪᱚ ᱦᱳᱭ? ᱦᱳᱭ, ᱵᱟᱝᱟ, ᱱᱚᱣᱟ ᱨᱮᱢᱟ, ᱱᱚᱣᱟ ᱢᱟ ᱠᱷᱟᱨᱟᱯᱟᱜ ᱢᱟ ᱵᱟᱝ ᱠᱟᱱ, ᱟᱨ ᱟᱵᱚ ᱵᱩᱞᱩᱝ ᱟᱹᱥᱩᱞᱚᱜ ᱵᱟᱠᱷᱨᱟ ᱜᱮᱵᱚ ᱵᱮᱯᱟᱨ ᱠᱟᱱᱟ᱾ ᱡᱚᱛᱚ ᱠᱷᱚᱱ ᱥᱩᱵᱤᱫᱷᱟ ᱢᱮᱱᱟᱜᱼᱟ ᱟᱵᱚ ᱵᱩᱞᱩᱝ᱾ ᱦᱚᱸ᱾ 1.5 ᱴᱟᱠᱟ ᱨᱮ 1 ᱠᱤᱞᱳᱢ ᱧᱟᱢᱮᱜᱼᱟ ᱛᱚᱵᱮ᱾ ᱢᱟᱛᱠᱚᱢ ᱠᱤᱞᱳ 100 ᱴᱟᱠᱟ᱾ ᱦᱮᱸ? ᱵᱩᱞᱩᱝ ᱠᱤᱞᱳ ᱚᱠᱟ ᱵᱟᱢ 30 ᱴᱟᱠᱟ, 32 ᱴᱟᱠᱟ, ᱫᱤᱱ ᱠᱟᱞᱚᱢ ᱠᱚ 30 ᱴᱟᱠᱟ, 32 ᱴᱟᱠᱟ, 50 ᱴᱟᱠᱟ ᱫᱷᱟᱹᱨᱤᱡ ᱛᱟᱦᱮᱸ ᱠᱟᱱᱟ ᱢᱟᱛᱠᱚᱢ ᱠᱤᱞᱳ᱾ ᱟᱨ ᱪᱤᱠᱟᱹᱭᱟᱵᱚᱱ ᱵᱟ? ᱴᱷᱤᱠ ᱜᱮᱭᱟ᱾ ᱟᱵᱚ ᱥᱩᱵᱤᱫᱷᱟ ᱟᱠᱟᱫ ᱵᱚᱱᱟ ᱯᱷᱚᱥᱚᱞ ᱡᱤᱱᱤᱥ ᱫᱚ ᱱᱚᱣᱟ ᱵᱩᱞᱩᱝ ᱫᱚ᱾ ᱵᱩᱞᱩᱝ ᱵᱟᱝᱠᱷᱟᱱ ᱢᱟ ᱵᱟᱭ ᱜᱟᱱᱚᱜᱼᱟ, ᱫᱟᱜ ᱛᱮᱫ ᱦᱚᱸ ᱵᱟᱢ ᱧᱩ ᱫᱟᱲᱮᱭᱟᱜᱼᱟ᱾ ᱦᱳᱭ, ᱦᱳᱭ᱾ ᱱᱚᱜᱼᱚ ᱱᱚᱣᱟ ᱯᱟᱥᱴᱟ ᱫᱚ ᱦᱟᱸᱜ ᱦᱟᱺᱰᱤ ᱦᱟᱴ ᱠᱟᱱᱟ᱾ ᱠᱷᱩᱲᱤᱵᱟᱹᱲᱤ ᱦᱟᱴ ᱨᱮᱱᱟᱜ ᱱᱚᱣᱟ ᱯᱟᱥᱴᱟ ᱨᱮᱫᱚ ᱦᱟᱺᱰᱤ ᱠᱚᱠᱚ ᱦᱟᱴ ᱵᱟᱲᱟᱭᱮᱫᱼᱟ᱾ ᱱᱚᱜᱼᱚᱭ᱾ ᱱᱩᱠᱤᱱ ᱛᱟᱞᱮ ᱵᱟᱨ ᱦᱚᱲ ᱢᱟᱲᱟᱝ ᱨᱮᱠᱤᱱ ᱦᱮᱡ ᱟᱠᱟᱱᱟ᱾ ᱵᱷᱟᱹᱱᱡᱤ ᱠᱟᱱᱟ ᱜᱮ? ᱦᱟᱲᱟᱢ ᱠᱟᱱᱟᱭ᱾ ᱢᱟ ᱫᱮᱞᱟ ᱪᱟᱞᱟᱜ ᱵᱤᱱ ᱟᱹᱵᱤᱱ ᱜᱮᱵᱤᱱ ᱰᱮᱨᱤ᱾